ᱡᱚᱦᱟᱨ ᱜᱮ ᱜᱟᱛᱮ ᱠᱚ, ᱤᱧ ᱫᱚ ᱡᱚᱭ ᱢᱩᱨᱢᱩ, ᱵᱟᱝᱞᱟ ᱫᱤᱥᱚᱢ ᱠᱷᱚᱱ᱾ ᱱᱚᱣᱟ ᱠᱟᱱ ᱜᱮᱭᱟ ᱤᱧᱟᱹᱜ ᱯᱷᱟᱥᱴ ᱵᱞᱚᱜ ᱪᱮᱱᱮᱞ ᱫᱚ᱾ ᱛᱚ ᱟᱥᱚᱜ ᱟᱹᱧ ᱠᱤ ᱤᱧᱟᱹᱜ ᱱᱚᱣᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟ ᱵᱚᱱᱟ᱾ ᱵᱤᱥᱮᱥ ᱠᱟᱭᱛᱮ ᱵᱟᱝᱞᱟ ᱫᱤᱥᱚᱢ ᱨᱮᱱ ᱥᱟᱱᱛᱟᱞ ᱠᱚ, ᱥᱟᱱᱛᱟᱞ ᱵᱚᱭᱦᱟ ᱠᱚ ᱟᱵᱚᱨᱮᱱ ᱪᱮᱫ ᱞᱮᱠᱟ ᱠᱚ ᱛᱟᱦᱮᱱ ᱠᱟᱱᱟ, ᱩᱱᱠᱩ ᱴᱨᱮᱰᱤᱥᱚᱱ ᱛᱤᱱᱟᱹᱜ ᱜᱟᱱ ᱠᱚ ᱥᱟᱵ ᱫᱚᱦᱚ ᱫᱟᱲᱮ ᱠᱟᱣᱫᱟ᱾ ᱟᱨ ᱯᱨᱮᱡᱮᱱᱴ ᱴᱟᱭᱤᱢ ᱨᱮᱢᱟ ᱵᱟᱝᱞᱟ ᱫᱤᱥᱚᱢ ᱨᱮᱱ ᱟᱵᱚ ᱥᱟᱱᱛᱟᱞ ᱵᱚᱭᱦᱟ ᱠᱚᱢᱟ ᱟᱹᱰᱤ ᱟᱸᱴ ᱜᱮ ᱨᱤᱰᱟᱹᱫ ᱨᱮ ᱢᱮᱱᱟᱜ ᱠᱚᱣᱟ, ᱟᱹᱰᱤ ᱡᱟᱹᱥᱛᱤ ᱜᱮ ᱨᱤᱰᱟᱹᱫ ᱨᱮ ᱢᱮᱱᱟᱜ ᱠᱚᱣᱟ, ᱟᱹᱰᱤ ᱠᱚᱥᱴᱚ ᱨᱮ ᱢᱮᱱᱟᱜ ᱠᱚᱣᱟ, ᱟᱹᱰᱤ ᱟᱸᱴ ᱵᱳᱭᱥᱚᱢᱢᱚ ᱪᱟᱞᱟᱜ ᱠᱟᱱᱟ ᱱᱚᱰᱮ, ᱵᱚᱛᱚᱨ ᱵᱚᱛᱚᱨ ᱨᱮ ᱢᱮᱱᱟᱜ ᱠᱚᱣᱟ᱾ ᱟᱨ ᱠᱩᱢᱵᱽᱲᱩ ᱠᱚᱦᱚᱸ ᱠᱚ ᱰᱷᱮᱨ ᱠᱟᱱᱟ ᱟᱹᱰᱤ ᱡᱟᱹᱥᱛᱤ᱾ ᱵᱟᱝᱞᱟ ᱫᱤᱥᱚᱢ ᱫᱚ ᱢᱟᱱᱮ ᱟᱹᱰᱤ ᱡᱟᱹᱥᱛᱤ ᱜᱮ ᱵᱟᱹᱲᱤᱡ ᱟᱠᱟᱱᱟ᱾ ᱢᱮᱱᱤᱧ ᱢᱮᱱᱫᱟ, ᱟᱵᱚ ᱱᱩᱠᱩ ᱡᱚᱞᱦᱟ ᱠᱚ ᱵᱟᱝᱞᱟ ᱫᱤᱥᱚᱢ ᱨᱮ ᱟᱹᱰᱤ ᱟᱸᱴ ᱠᱚ ᱯᱚᱥᱲᱟᱭᱮᱫ ᱞᱮᱭᱟ᱾ ᱟᱨ ᱚᱱᱟᱛᱮ ᱱᱩᱭ ᱠᱚᱲᱟ ᱱᱚᱣᱟ ᱤᱱᱴᱟᱨᱱᱮᱴ ᱨᱮ ᱢᱟᱱᱮ ᱨᱟᱠᱟᱵ ᱠᱟᱛᱮ ᱧᱮᱞ ᱦᱚᱪᱚ ᱯᱮᱭᱟᱭ ᱢᱮᱱᱫᱟ, ᱟᱵᱚ ᱟᱹᱫᱤᱵᱟᱹᱥᱤ ᱵᱚᱭᱦᱟ ᱵᱟᱠᱚ ᱵᱟᱲᱟᱭᱟ᱾ ᱦᱮᱸ, ᱟᱹᱫᱤᱵᱟᱹᱥᱤ ᱵᱚᱭᱦᱟ ᱠᱚ ᱪᱮᱛᱟᱱ ᱨᱮ ᱟᱹᱰᱤ ᱟᱸᱴ ᱱᱩᱠᱩ ᱠᱚ ᱦᱟᱢᱞᱟᱭᱮᱫ ᱞᱮ ᱜᱮᱭᱟ᱾ ᱚᱛ ᱦᱟᱥᱟ ᱥᱮ ᱡᱚᱛᱚ ᱡᱚᱛᱚ ᱛᱮᱜᱮ᱾ ᱦᱳᱭ, ᱦᱳᱭ, ᱚᱛ ᱦᱟᱥᱟ ᱟᱨ ᱡᱚᱛᱚ ᱡᱚᱛᱚ ᱛᱮᱜᱮ᱾ ᱚᱠᱚᱭ ᱠᱟᱱᱟ ᱠᱚ ᱩᱱᱠᱩ ᱫᱚ? ᱩᱱᱠᱩ ᱫᱚᱠᱚ ᱡᱚᱞᱦᱟ ᱠᱟᱱᱟ᱾ ᱫᱤᱠᱩ ᱡᱚᱞᱦᱟ᱾ ᱛᱚ ᱚᱱᱠᱟᱜᱮ ᱜᱟᱛᱮ ᱠᱚ, ᱱᱚᱝᱠᱟ ᱟᱭᱢᱟ ᱜᱟᱱ ᱯᱨᱚᱵᱞᱮᱢ ᱢᱮᱱᱟᱜᱼᱟ᱾ ᱱᱩᱠᱩ ᱫᱤᱠᱩ ᱡᱚᱞᱦᱟ ᱠᱚ ᱥᱟᱶᱛᱮ ᱟᱵᱚ ᱥᱟᱱᱛᱟᱞ ᱵᱚᱭᱦᱟ ᱠᱚ ᱱᱚᱰᱮ ᱟᱞᱮ ᱟᱹᱰᱤ ᱟᱹᱰᱤ ᱜᱮ ᱠᱚᱱᱴᱨᱳᱵᱷᱟᱨᱥᱤ ᱪᱟᱹᱞᱩ ᱟᱠᱟᱱᱟ, ᱟᱭᱢᱟ ᱟᱭᱢᱟ ᱠᱷᱟᱹᱛᱤᱨ᱾ ᱚᱠᱟᱴᱟᱜ ᱫᱚ ᱩᱱᱤ ᱢᱟᱨᱟᱝᱵᱟ ᱦᱚᱲᱮ ᱞᱟᱹᱭ ᱠᱮᱫ ᱛᱟᱵᱚᱱ, ᱡᱮᱦᱮᱛᱩ ᱟᱯᱮ ᱱᱚᱣᱟ ᱠᱚ ᱤᱱᱯᱷᱚᱨᱢᱮᱥᱚᱱ ᱵᱟᱯᱮ ᱧᱟᱢᱟ, ᱟᱹᱰᱤ ᱜᱟᱱ ᱜᱮ ᱤᱱᱯᱷᱚᱨᱢᱮᱴᱤᱵᱷ ᱵᱷᱤᱰᱤᱭᱳ ᱛᱟᱦᱮᱱᱟ ᱟᱯᱮ ᱠᱚ ᱞᱟᱹᱜᱤᱫ᱾ ᱛᱚ ᱚᱱᱟ ᱠᱚ ᱪᱮᱛᱟᱱ ᱨᱮᱦᱚᱸ ᱦᱟᱸᱜ ᱦᱤᱡᱩᱜᱼᱟ ᱵᱷᱤᱰᱤᱭᱳ᱾ ᱟᱨ ᱵᱟᱝᱞᱟ ᱫᱤᱥᱚᱢ ᱨᱮ ᱮᱰᱩᱠᱮᱥᱚᱱ ᱥᱤᱥᱴᱮᱢ ᱪᱮᱫ ᱞᱮᱠᱟ ᱢᱮᱱᱟᱜᱼᱟ, ᱚᱞᱚᱜ ᱯᱟᱲᱦᱟᱜ ᱛᱮ ᱦᱚᱲ ᱪᱮᱫ ᱞᱮᱠᱟ ᱠᱚ ᱞᱟᱦᱟᱣ ᱠᱟᱱᱟ, ᱟᱨ ᱵᱞᱚᱜᱥ ᱠᱚᱦᱚᱸ ᱦᱤᱡᱩᱜᱼᱟ᱾ ᱚᱱᱟ ᱥᱟᱶᱛᱮ ᱨᱤᱭᱮᱞ ᱥᱴᱳᱨᱤ ᱠᱚ, ᱟᱵᱚᱨᱮᱱ ᱵᱟᱝᱞᱟ ᱫᱤᱥᱚᱢ ᱨᱮ ᱥᱟᱱᱛᱟᱞ ᱵᱚᱭᱦᱟ ᱠᱚ ᱟᱵᱚᱣᱟᱜ ᱥᱟᱱᱛᱟᱞ ᱴᱨᱮᱰᱤᱥᱚᱱ ᱛᱤᱱᱟᱹᱜ ᱜᱟᱱ ᱠᱚ ᱥᱟᱵ ᱫᱚᱦᱚ ᱫᱟᱲᱮ ᱠᱟᱣᱫᱟ, ᱚᱱᱟ ᱠᱚ ᱦᱤᱡᱩᱜᱼᱟ᱾ ᱟᱨ ᱟᱭᱢᱟ ᱜᱟᱱ ᱟᱵᱚ ᱥᱟᱱᱛᱟᱞ ᱥᱚᱢᱟᱡᱽ ᱨᱮ ᱟᱭᱢᱟ ᱚᱥᱚᱝᱜᱚᱛᱤ, ᱟᱭᱢᱟ ᱚᱥᱚᱝᱜᱚᱛᱤ ᱫᱚ ᱢᱮᱱᱟᱜᱼᱟ, ᱟᱭᱢᱟ ᱯᱨᱚᱵᱞᱮᱢ ᱦᱚᱸ ᱢᱮᱱᱟᱜᱼᱟ, ᱚᱱᱟ ᱠᱚᱦᱚᱸ ᱨᱚᱲ ᱨᱟᱠᱟᱵ ᱨᱮᱭᱟᱜ ᱤᱧ ᱠᱩᱨᱩᱢᱩᱴᱩᱭᱟ᱾ ᱟᱨ ᱚᱱᱟ ᱥᱟᱶᱛᱮ ᱯᱷᱟᱱᱤ ᱵᱞᱚᱜᱥ ᱠᱚᱦᱚᱸ ᱦᱤᱡᱩᱜᱼᱟ ᱚᱠᱛᱮ ᱚᱠᱛᱮ ᱨᱮ, ᱯᱷᱟᱱᱤ ᱵᱷᱤᱰᱤᱭᱳ ᱠᱚᱦᱚᱸ ᱦᱤᱡᱩᱜᱼᱟ ᱱᱟᱦᱟᱜ᱾ ᱛᱚ ᱡᱚᱛᱚ ᱡᱚᱛᱚ ᱛᱮᱜᱮ ᱵᱚ ᱵᱮᱱᱟᱣᱟ᱾ ᱫᱤᱱ ᱦᱤᱞᱳᱜ ᱜᱮ ᱪᱮᱫ ᱪᱤᱠᱟᱹᱜᱼᱟ ᱵᱟᱝ ᱪᱤᱠᱟᱹᱜᱼᱟ ᱡᱚᱛᱚ ᱜᱤᱧ ᱵᱟᱲᱟᱭ ᱦᱚᱪᱚ ᱵᱚᱱᱟ᱾ ᱵᱷᱮᱞᱩ ᱮᱰ ᱨᱮᱭᱟᱜ ᱤᱧ ᱠᱩᱨᱩᱢᱩᱴᱩᱭᱟ, ᱵᱷᱮᱞᱩᱭᱮᱵᱚᱞ ᱠᱚᱱᱴᱮᱱᱴ ᱟᱹᱜᱩ ᱨᱮᱭᱟᱜ ᱤᱧ ᱠᱩᱨᱩᱢᱩᱴᱩᱭᱟ᱾ ᱵᱤᱥᱮᱥ ᱠᱟᱭᱛᱮ ᱵᱟᱝᱞᱟ ᱫᱤᱥᱚᱢ ᱠᱷᱚᱱ ᱫᱚ ᱠᱤᱱᱛᱩ ᱱᱚᱝᱠᱟᱱ ᱴᱚᱯᱤᱠ ᱱᱤᱭᱮ, ᱱᱚᱣᱟ ᱠᱚ ᱴᱚᱯᱤᱠ ᱱᱤᱭᱮ ᱚᱱᱠᱟᱱ ᱵᱷᱤᱰᱤᱭᱳ ᱡᱟᱦᱟᱸᱭ ᱵᱟᱠᱚ ᱠᱨᱤᱭᱮᱴ ᱵᱟᱲᱟᱭᱟ, ᱚᱱᱟ ᱠᱷᱟᱹᱛᱤᱨ ᱛᱮ ᱟᱞᱮ ᱵᱟᱝᱞᱟ ᱫᱤᱥᱚᱢ ᱨᱮᱱ ᱥᱟᱱᱛᱟᱞ ᱥᱚᱢᱯᱚᱨᱠᱮ ᱟᱯᱮ ᱵᱷᱟᱨᱚᱛ ᱫᱤᱥᱚᱢ ᱥᱮ ᱱᱮᱯᱟᱞ, ᱵᱷᱩᱴᱟᱱ ᱨᱮᱱ ᱟᱵᱚ ᱥᱟᱱᱛᱟᱞ ᱵᱚᱭᱦᱟ ᱠᱚ, ᱟᱯᱮ ᱫᱚ ᱠᱷᱩᱵ ᱠᱚᱢ ᱜᱮ ᱤᱱᱯᱷᱚᱨᱢᱮᱥᱚᱱ ᱪᱟᱞᱟᱣ ᱟᱯᱮᱭᱟ, ᱠᱷᱩᱵ ᱠᱚᱢ ᱜᱮᱯᱮ ᱵᱟᱲᱟᱭᱟ᱾ ᱛᱚ ᱚᱱᱟᱜᱮ ᱱᱚᱣᱟ ᱠᱚ ᱴᱚᱯᱤᱠ ᱨᱮ ᱵᱷᱤᱰᱤᱭᱳ ᱯᱮ ᱧᱮᱞ ᱠᱷᱟᱡ ᱥᱮ ᱱᱚᱣᱟ ᱠᱚ ᱴᱚᱯᱤᱠ ᱟᱯᱮ ᱯᱮ ᱠᱩᱥᱤᱭᱟᱜ ᱠᱷᱟᱡ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱶ ᱨᱮᱜᱮ ᱛᱟᱦᱮᱱ ᱯᱮ᱾ ᱡᱚᱦᱟᱨ ᱜᱮ᱾ ᱥᱮ ᱪᱮᱫ ᱮᱢ ᱢᱮᱱᱫᱟ ᱦᱚᱯᱚᱱ ᱵᱟ? ᱦᱮᱸ, ᱥᱟᱱᱛᱟᱞ ᱵᱚᱭᱦᱟ ᱠᱚ, ᱥᱟᱵ ᱠᱮᱴᱮᱡ ᱯᱮ, ᱟᱹᱰᱤ ᱵᱷᱟᱜᱮ ᱠᱚᱲᱟ ᱠᱟᱱᱟᱭ, ᱟᱹᱰᱤ ᱢᱚᱡᱽ ᱱᱚᱣᱟ ᱪᱮᱱᱮᱞ ᱟᱯᱮ ᱫᱚᱭ ᱧᱮᱞ ᱦᱚᱪᱚ ᱯᱮᱭᱟ᱾ ᱥᱟᱵᱥᱠᱨᱟᱭᱤᱵ ᱛᱟᱵᱚᱱ ᱯᱮ, ᱟᱹᱰᱤ ᱢᱚᱡᱽ ᱠᱚᱲᱟ ᱠᱟᱱᱟᱭ, ᱧᱮᱞ ᱦᱚᱪᱚ ᱵᱚᱱᱟᱭ ᱢᱚᱡᱽ ᱜᱮ ᱱᱤᱭᱟᱹ ᱪᱮᱱᱮᱞ ᱠᱷᱚᱱ᱾